ᱴᱟᱹᱞᱤ ᱵᱤᱨ᱾ ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ? ᱟᱨ ᱤᱧ ᱫᱚ ᱯᱩᱨᱟᱹ ᱢᱚᱡᱽ ᱨᱮᱜᱮ ᱢᱮᱱᱟᱜ ᱟᱠᱟᱫᱤᱧᱟ᱾ ᱟᱥᱚᱜ ᱠᱟᱹᱱᱟᱹᱧ ᱟᱯᱮ ᱥᱟᱱᱟᱢ ᱦᱚᱲ ᱦᱚᱸ ᱢᱚᱡᱽ ᱨᱮᱜᱮ ᱯᱮ ᱛᱟᱦᱮᱸ ᱠᱚᱜᱼᱟ᱾ ᱟᱨ ᱤᱧ ᱫᱚ ᱛᱟᱵᱚᱱ ᱱᱚᱰᱮᱧ ᱠᱟᱹᱢᱤᱭᱮᱫᱼᱟ, ᱦᱳᱭ ᱪᱮ᱾ ᱤᱧ ᱫᱚ ᱵᱞᱟᱣᱩᱡᱽ ᱠᱚᱴᱤᱝ ᱮᱫ ᱟᱹᱧ ᱱᱤᱛᱚᱝ ᱫᱚ, 32 ᱥᱟᱭᱤᱡᱽ ᱱᱤᱛᱚᱜ ᱤᱧ ᱵᱞᱟᱣᱩᱡᱽ ᱤᱧ ᱠᱚᱴᱤᱝ ᱮᱫᱼᱟ᱾ ᱛᱚ ᱪᱮᱫ ᱞᱮᱠᱟᱧ ᱠᱚᱴᱤᱝ ᱮᱫᱼᱟ ᱚᱱᱟ ᱫᱚ ᱱᱤᱛᱚᱜ ᱨᱮᱫᱚ ᱵᱟᱹᱧ ᱫᱮᱠᱷᱟᱣ ᱟᱯᱮᱭᱟ, ᱦᱟᱯᱮ ᱚᱱᱟ ᱞᱟᱹᱜᱤᱫ ᱛᱮᱫᱚ ᱣᱮᱴ ᱯᱮ᱾ ᱟᱨ ᱪᱮᱫᱟᱜ ᱥᱮ ᱤᱧᱟᱹᱜ ᱢᱚᱱᱮ ᱛᱤᱱ ᱡᱚᱠᱷᱚᱱ ᱮ ᱢᱮᱱᱟ ᱚᱱᱟ ᱵᱞᱟᱣᱩᱡᱽ ᱠᱚᱴᱤᱝ ᱠᱚ ᱵᱞᱚᱜ ᱨᱤᱧ ᱟᱹᱜᱩᱭ ᱢᱟ, ᱩᱱ ᱡᱚᱠᱷᱚᱱ ᱟᱯᱮᱧ ᱫᱮᱠᱷᱟᱣ ᱟᱯᱮᱭᱟ᱾ ᱟᱨ ᱱᱤᱛ ᱨᱮᱫᱚ ᱵᱟᱹᱧ ᱫᱮᱠᱷᱟᱣ ᱟᱯᱮᱭᱟ, ᱪᱮᱫᱟᱜ ᱥᱮ ᱱᱤᱛᱚᱜ ᱩᱱᱟᱹᱜ ᱢᱚᱡᱽ ᱛᱮ ᱤᱧ ᱦᱚᱸ ᱵᱟᱹᱧ ᱪᱮᱫ ᱧᱚᱜ ᱟᱠᱟᱫᱼᱟ, ᱵᱟᱹᱧ ᱠᱚᱴᱤᱝ ᱫᱟᱲᱮᱭᱟᱜ ᱠᱟᱱᱟ, ᱚᱱᱟ ᱠᱷᱟᱹᱛᱤᱨ ᱛᱮ᱾ ᱟᱨ ᱦᱚᱸ ᱜᱟᱛᱮ ᱠᱚ, ᱱᱤᱛᱚᱜ ᱟᱯᱮ ᱵᱷᱤᱰᱤᱭᱳ ᱨᱮ ᱠᱚᱱᱴᱤᱱᱤᱭᱩ ᱛᱟᱵᱚᱱ ᱛᱟᱦᱮᱱ ᱯᱮ᱾ ᱦᱳᱭ, ᱦᱮᱸ, ᱢᱚᱴᱷᱮ ᱟᱞᱚ ᱯᱮ ᱵᱟᱹᱜᱤᱭᱟᱹᱧᱟ, ᱟᱨ ᱵᱟᱝᱠᱷᱟᱱ ᱤᱧ ᱦᱚᱸᱧ ᱮᱠᱞᱟ ᱩᱛᱟᱹᱨᱚᱜᱼᱟ ᱱᱟᱦᱟᱜ, ᱵᱞᱟᱣᱩᱡᱽ ᱠᱚᱴᱤᱝ ᱜᱮ ᱴᱳᱴᱟᱞ ᱵᱟᱹᱧ ᱜᱟᱱᱟ ᱱᱟᱦᱟᱜ᱾ ᱦᱳᱭ, ᱚᱱᱟ ᱠᱷᱟᱹᱛᱤᱨ ᱛᱮ ᱟᱯᱮᱧ ᱢᱮᱛᱟ ᱯᱮ ᱠᱟᱱᱟ, ᱪᱮᱫ ᱤᱧ ᱢᱮᱛᱟ ᱯᱮ ᱠᱟᱱᱟ, ᱟᱯᱮ ᱛᱟᱦᱮᱸ ᱠᱚᱜ ᱯᱮ ᱜᱮ ᱵᱷᱤᱰᱤᱭᱳ ᱨᱮ᱾ ᱦᱳᱭ, ᱠᱚᱴᱤᱝ ᱫᱚ ᱵᱟᱹᱧ ᱫᱮᱠᱷᱟᱣ ᱯᱮᱭᱟ, ᱠᱤᱱᱛᱩ ᱥᱟᱶ ᱨᱮ ᱛᱟᱦᱮᱸ ᱠᱚᱜ ᱯᱮ᱾ 28 ᱠᱷᱟᱱ ᱫᱚ, 28 ᱛᱮ 4 ᱨᱮ ᱵᱷᱟᱜᱚ ᱠᱷᱟᱱ ᱫᱚ, 7 ᱪᱚ 28, 7 ᱪᱚ 28᱾ ᱮᱱᱠᱷᱟᱱ ᱱᱚᱰᱮ ᱵᱚᱱ, ᱟᱪᱪᱷᱟ ᱜᱟᱛᱮ ᱠᱚ, ᱢᱤᱫ ᱦᱚᱲᱟᱜ ᱨᱟᱹᱜᱤ ᱠᱤ ᱟᱨ ᱢᱤᱫ ᱦᱚᱲ ᱴᱷᱮᱱ ᱡᱷᱟᱰᱟᱣ ᱫᱚᱨᱠᱟᱨ? ᱟᱯᱮ ᱜᱮ ᱞᱟᱹᱭ ᱯᱮ ᱥᱮ ᱢᱟᱥᱮ᱾ ᱦᱳᱭᱛᱳ ᱵᱟᱠᱷᱟᱱ ᱟᱢ ᱨᱟᱹᱜᱤ ᱠᱟᱱᱟᱢ, ᱵᱟᱠᱷᱟᱱ ᱚᱠᱚᱭ ᱟᱢ ᱟᱹᱲᱤᱥ ᱦᱚᱪᱚ ᱟᱠᱟᱫ ᱢᱮᱭᱟᱭ, ᱵᱟᱠᱷᱟᱱ ᱨᱟᱹᱜᱤ ᱦᱚᱪᱚ ᱟᱠᱟᱫ ᱢᱮᱭᱟᱭ, ᱵᱟᱠᱷᱟᱱ ᱫᱚ ᱪᱮᱫ ᱪᱚᱵᱤᱱ ᱨᱚᱯᱚᱲ ᱟᱠᱟᱱ ᱠᱷᱟᱹᱛᱤᱨ ᱛᱮ ᱟᱢᱟᱜ ᱢᱚᱱᱮ ᱴᱷᱤᱠ ᱵᱟᱹᱪᱩᱜ ᱟᱹᱱᱤᱡ᱾ ᱚᱱᱟ ᱢᱮᱱᱛᱮ ᱟᱢᱟᱜ ᱥᱟᱢᱟᱝ ᱨᱤᱱᱤᱡ ᱡᱟᱦᱟᱱᱟᱜ ᱜᱮ ᱠᱩᱞᱤ ᱢᱮᱭᱟ, ᱩᱱᱤᱢ ᱫᱟᱹᱱᱫᱽᱨᱟᱹᱣᱟᱭᱟ, ᱚᱱᱟ ᱫᱚ ᱪᱮᱫ ᱵᱮᱥ ᱠᱟᱛᱷᱟ ᱦᱩᱭᱩᱜ ᱠᱟᱱᱟ? ᱵᱟᱠᱷᱟᱱᱮᱢ ᱢᱮᱱᱟ, "ᱛᱮᱦᱮᱧ ᱫᱚ ᱤᱧ ᱫᱚᱧ ᱚᱥᱟᱱᱛᱤ ᱠᱟᱱᱟ, ᱵᱟᱹᱧ ᱨᱚᱯᱚᱲᱟ, ᱜᱟᱯᱟ ᱞᱟᱝ ᱨᱚᱯᱚᱲᱟ᱾" ᱚᱱᱟᱢ ᱢᱮᱱ ᱞᱮᱠᱷᱟᱱ ᱫᱚ ᱳᱠᱮ᱾ ᱟᱫᱚ ᱱᱤᱦᱟᱹᱛᱤ ᱟᱢ ᱫᱚ ᱩᱱᱤ ᱫᱚ ᱫᱟᱹᱱᱫᱽᱨᱟᱹᱣᱟᱭ ᱞᱮᱱᱟ ᱜᱮ ᱴᱷᱤᱠᱚᱜᱼᱟ᱾ ᱚᱱᱠᱟ ᱞᱮᱠᱟᱱ ᱦᱚᱲ ᱦᱚᱸ ᱢᱮᱱᱟᱜ ᱠᱚᱜᱮᱭᱟ ᱜᱟᱛᱮ ᱠᱚ, ᱱᱚᱣᱟ ᱟᱵᱚ ᱥᱚᱢᱟᱡᱽ ᱨᱮ᱾ ᱵᱟᱲᱟᱭ ᱯᱮ, ᱥᱤᱸᱫᱩᱣᱟᱹᱨᱤ ᱟᱲᱟᱜ ᱠᱚ ᱡᱚᱢᱟ ᱢᱮᱱᱛᱮ ᱯᱮ ᱵᱟᱲᱟᱭᱟ ᱥᱮ ᱵᱟᱝ? ᱠᱤᱱᱛᱩ ᱱᱚᱣᱟ ᱥᱤᱸᱫᱩᱣᱟᱹᱨᱤ ᱫᱚ ᱵᱟᱠᱚ ᱡᱚᱢᱟ ᱠᱚ, ᱱᱚᱣᱟ ᱥᱤᱸᱫᱩᱣᱟᱹᱨᱤ ᱫᱚ ᱵᱟᱠᱚ ᱡᱚᱢᱟ ᱠᱚ, ᱚᱱᱟ ᱫᱚ ᱱᱟᱹᱲᱤ ᱥᱤᱸᱫᱩᱣᱟᱹᱨᱤ ᱟᱲᱟᱜ ᱛᱮᱫ ᱠᱚ ᱡᱚᱢᱟ ᱠᱚ᱾ ᱚᱱᱠᱟ ᱜᱮ ᱞᱟᱹᱭᱟᱠᱚ ᱡᱮ ᱢᱤᱫᱴᱟᱝ ᱵᱩᱰᱷᱤ ᱦᱟᱺᱰᱤ ᱧᱩ ᱪᱟᱞᱟᱣ ᱞᱮᱱ ᱛᱟᱦᱮᱸᱫ, ᱟᱫᱚ ᱚᱠᱟᱨᱮ ᱥᱤᱸᱫᱩᱣᱟᱹᱨᱤ ᱟᱲᱟᱜ ᱠᱚ ᱠᱚᱨᱦᱟ ᱞᱟᱜ ᱛᱟᱦᱮᱸᱫ, ᱦᱳᱭ, ᱱᱟᱹᱲᱤ ᱥᱤᱸᱫᱩᱣᱟᱹᱨᱤ ᱟᱲᱟᱜ ᱠᱚ ᱠᱚᱨᱦᱟ ᱞᱟᱜ ᱛᱟᱦᱮᱸᱫ, ᱟᱫᱚ ᱪᱟᱠᱷᱱᱟ ᱠᱚ ᱮᱢ ᱧᱚᱜ ᱟᱫᱮᱭᱟ᱾ ᱟᱫᱚ ᱧᱩ ᱠᱮᱜᱼᱟᱭ, ᱡᱚᱢ ᱠᱮᱜᱼᱟᱭ, ᱪᱟᱠᱷᱱᱟᱭ ᱡᱚᱢ ᱠᱮᱜᱼᱟ, ᱟᱹᱰᱤ ᱥᱤᱵᱤᱞ ᱠᱮᱫᱮᱭᱟ᱾ ᱥᱤᱵᱤᱞ ᱠᱮᱫᱮ ᱠᱷᱟᱱ ᱟᱡ ᱫᱚ ᱵᱷᱟᱹᱵᱤ ᱠᱮᱜᱼᱟᱭ ᱯᱟᱞᱮ ᱱᱚᱜᱼᱚ ᱱᱟ, ᱦᱳᱭ, ᱠᱩᱞᱤ ᱠᱮᱫ ᱠᱚᱣᱟᱭ, "ᱪᱮᱫ ᱟᱲᱟᱜ ᱯᱮ ᱠᱚᱨᱦᱟ ᱟᱠᱟᱫ? ᱟᱹᱰᱤ ᱜᱟᱱ ᱥᱤᱵᱤᱞ ᱠᱟᱱᱟ᱾" ᱟᱫᱚ ᱠᱚ ᱞᱟᱹᱭᱟᱭ ᱠᱟᱱᱟ, "ᱥᱤᱸᱫᱩᱣᱟᱹᱨᱤ ᱟᱲᱟᱜ᱾" ᱮᱱᱠᱷᱟᱱ ᱫᱚ ᱩᱱᱤ ᱫᱚ ᱪᱮᱫ ᱮ ᱪᱤᱠᱟᱹ ᱟᱠᱟᱫᱼᱟ? ᱢᱟᱱᱮ ᱱᱟᱹᱲᱤ ᱥᱤᱸᱫᱩᱣᱟᱹᱨᱤ ᱟᱲᱟᱜ ᱢᱮᱱᱟᱜᱼᱟ ᱢᱮᱱᱛᱮ ᱫᱚ ᱩᱱᱤ ᱫᱚ ᱵᱟᱭ ᱴᱷᱤᱠ ᱞᱮᱫ ᱛᱟᱦᱮᱸᱫ᱾ ᱟᱡ ᱫᱚ ᱵᱷᱟᱹᱵᱤ ᱠᱮᱜᱼᱟ ᱯᱟᱞᱮ ᱱᱚᱜᱼᱚ ᱱᱟ ᱥᱤᱸᱫᱩᱣᱟᱹᱨᱤ ᱟᱲᱟᱜ ᱜᱮ᱾ ᱟᱡ ᱯᱟᱹᱨᱤ ᱚᱱᱠᱟ ᱜᱮ ᱫᱚᱥᱟᱨ ᱦᱤᱞᱳᱜ ᱟᱫᱚ ᱥᱤᱸᱫᱩᱣᱟᱹᱨᱤ ᱟᱲᱟᱜ ᱱᱚᱜᱼᱚ ᱱᱟ ᱵᱟᱞᱮ ᱵᱟᱞᱮᱭᱟᱜ ᱱᱟᱦᱟᱜ ᱮ ᱥᱤᱫ ᱡᱟᱣᱨᱟ ᱜᱚᱫ ᱟᱠᱟᱫ ᱛᱮ ᱱᱚᱜᱼᱚ ᱱᱚᱝᱠᱟᱱᱟᱜ, ᱦᱳᱭ, ᱵᱟᱞᱮ ᱵᱟᱞᱮ ᱟᱲᱟᱜ ᱥᱤᱫ ᱡᱟᱣᱨᱟ ᱜᱚᱫ ᱟᱠᱟᱫ ᱛᱮ ᱟᱡ ᱦᱚᱸ ᱪᱚᱨᱚᱠ ᱢᱚᱛᱷᱚᱱᱮ ᱠᱚᱨᱦᱟ ᱜᱚᱫ ᱟᱠᱟᱫ, ᱨᱟᱹᱥᱩᱱ ᱠᱚᱭ ᱠᱚᱴᱮᱡ ᱟᱠᱟᱫᱼᱟ᱾ ᱟᱫᱚ ᱦᱚᱞᱟ ᱥᱤᱵᱤᱞ ᱟᱠᱟᱫᱟᱭ ᱥᱮ, ᱚᱱᱟ ᱠᱷᱟᱹᱛᱤᱨ ᱛᱮ ᱱᱟᱯᱟᱭ ᱪᱚᱨᱚᱠ ᱢᱚᱛᱷᱚᱱᱮ ᱠᱚᱨᱦᱟ ᱜᱚᱫ ᱟᱠᱟᱱ ᱛᱮ ᱢᱤᱫ ᱥᱟᱠᱟᱢᱮ ᱞᱩ ᱜᱚᱫ ᱟᱠᱟᱣᱱᱟ᱾ ᱫᱮᱠᱷ ᱞᱟᱲᱩ ᱠᱚ ᱡᱚᱢ ᱠᱮᱜᱼᱟᱭ, ᱡᱚᱢ ᱠᱮᱜᱼᱟᱭ, ᱡᱚᱢ ᱠᱮᱜᱼᱟᱭ, ᱡᱚᱢ ᱠᱮᱜᱼᱟᱭ, ᱦᱳᱭ, ᱡᱚᱢ ᱠᱮᱜᱼᱟᱭ᱾ ᱫᱮᱠᱷ ᱞᱟᱲᱩ ᱠᱚ ᱩᱱᱤ ᱢᱟ, ᱢᱟᱱᱮ ᱱᱚᱣᱟ ᱟᱲᱟᱜ ᱮᱢ ᱡᱚᱢ ᱞᱮᱠᱷᱟᱱ ᱫᱚ ᱚᱱᱟ ᱫᱚ ᱪᱮᱫ ᱞᱮᱠᱟ ᱵᱩᱡᱷᱟᱹᱜᱼᱟ ᱢᱟᱥᱮ? ᱚᱱᱟ ᱢᱟ ᱮᱠ ᱨᱮ ᱡᱚᱢ ᱡᱳᱜᱽᱜᱚ ᱵᱟᱝ ᱠᱟᱱᱟ᱾ ᱫᱩᱭ ᱨᱮᱢ ᱡᱚᱢ ᱠᱟᱜ ᱠᱷᱟᱱ ᱵᱚᱦᱚᱜ ᱵᱮᱥ ᱵᱩᱡᱷᱟᱹᱜᱼᱟ? ᱵᱚᱦᱚᱜ ᱠᱤ ᱵᱮᱥ ᱵᱩᱡᱷᱟᱹᱜᱼᱟ? ᱵᱚᱦᱚᱜ ᱵᱮᱥ ᱵᱟᱭ ᱵᱩᱡᱷᱟᱹᱣ ᱞᱮᱫᱼᱟ, ᱵᱚᱦᱚᱜ ᱠᱚᱛᱟᱭ ᱟᱹᱪᱩᱨᱮᱱᱟ, ᱩᱞᱟᱹ ᱠᱮᱜᱼᱟᱭ, ᱤᱡ ᱠᱮᱜᱼᱟᱭ, ᱮᱢᱟᱱ ᱠᱮᱜᱼᱟᱭ, ᱚᱱᱮ ᱚᱱᱠᱟ ᱠᱟᱛᱷᱟ᱾ ᱛᱚ ᱟᱹᱰᱤᱜᱟᱱ ᱪᱤᱡᱽ ᱚᱱᱠᱟ ᱢᱮᱱᱟᱜ ᱟᱹᱱᱤᱡ, ᱢᱟᱱᱮ ᱪᱮᱫ ᱞᱮᱠᱟᱧ ᱞᱟᱹᱭ ᱟᱯᱮᱭᱟ? ᱢᱟᱱᱮ ᱵᱟᱨᱭᱟ ᱡᱤᱱᱤᱥ ᱢᱮᱱᱟᱜ ᱟᱹᱱᱤᱡ, ᱢᱤᱫᱴᱟᱝ ᱜᱮ ᱟᱵᱚ ᱵᱚᱱ ᱵᱩᱡᱷᱟᱹᱜᱼᱟ, ᱢᱤᱫᱴᱟᱝ ᱜᱮᱵᱚᱱ ᱵᱟᱲᱟᱭ ᱠᱟᱜᱼᱟ, ᱠᱤᱱᱛᱩ ᱚᱱᱟ ᱞᱮᱠᱟᱱᱟᱜ ᱜᱮ ᱟᱨᱦᱚᱸ ᱛᱟᱦᱮᱸ ᱠᱚᱜ ᱜᱮᱭᱟ, ᱚᱱᱟ ᱛᱤᱱᱟᱹᱜ ᱜᱟᱱ ᱵᱟᱵᱚᱱ ᱴᱷᱤᱠᱟᱹ ᱠᱟᱣᱱᱟ᱾ ᱟᱯᱮ ᱠᱚᱫᱚ ᱦᱳᱭᱛᱳ ᱯᱮ ᱴᱷᱤᱠᱟᱹ ᱠᱟᱜᱼᱟ, ᱯᱟᱞᱮᱱ ᱤᱧ ᱫᱚ ᱵᱟᱹᱧ ᱴᱷᱤᱠᱟᱹ ᱠᱟᱜᱼᱟ᱾ ᱢᱟᱱᱮ ᱤᱧ ᱦᱚᱸ ᱵᱟᱹᱧ ᱵᱟᱲᱟᱭ ᱞᱮᱫ ᱛᱟᱦᱮᱸᱫ ᱥᱤᱸᱫᱩᱣᱟᱹᱨᱤ ᱟᱲᱟᱜ ᱢᱮᱱᱟᱜᱼᱟ ᱢᱮᱱᱛᱮ, ᱠᱤᱱᱛᱩ ᱱᱚᱣᱟ ᱥᱤᱸᱫᱩᱣᱟᱹᱨᱤᱧ ᱵᱟᱲᱟᱭ ᱛᱟᱦᱮᱸᱫ, ᱱᱚᱣᱟ ᱥᱤᱸᱫᱩᱣᱟᱹᱨᱤ ᱢᱮᱱᱟᱜᱼᱟ ᱢᱮᱱᱛᱮ, ᱠᱤᱱᱛᱩ ᱚᱱᱟ ᱥᱤᱸᱫᱩᱣᱟᱹᱨᱤ ᱟᱲᱟᱜ ᱢᱮᱱᱟᱜᱼᱟ ᱢᱮᱱᱛᱮ ᱤᱧ ᱦᱚᱸ ᱵᱟᱹᱧ ᱴᱷᱤᱠᱟᱹ ᱞᱮᱫ ᱛᱟᱦᱮᱸᱫ᱾